ᱛᱮᱦᱮᱧᱟᱜ ᱜᱟᱞᱢᱟᱨᱟᱣ ᱛᱮᱱᱟᱜ ᱥᱟᱛᱟᱢ ᱫᱚ ᱱᱚᱰᱮ ᱵᱚᱱ ᱧᱮᱞ ᱧᱟᱢ ᱮᱫᱟ ᱡᱮ ᱦᱟᱹᱴᱤᱧ 2, ᱯᱟᱹᱨᱥᱤ ᱥᱟᱱᱛᱟᱞᱤ, ᱥᱮᱠᱥᱚᱱ 2, ᱞᱮᱝᱜᱩᱭᱮᱡᱽ ᱥᱟᱱᱛᱟᱞᱤ᱾ ᱱᱚᱣᱟ ᱫᱚ 2015 ᱨᱮᱱᱟᱜ ᱥᱟᱱᱛᱟᱞᱤ ᱠᱚᱥᱪᱮᱱ ᱯᱮᱯᱟᱨ ᱠᱟᱱᱟ ᱴᱮᱴ ᱵᱟᱠᱷᱨᱟ ᱛᱮ᱾ ᱱᱚᱰᱮ ᱡᱟᱦᱟᱸ ᱠᱩᱠᱞᱤ ᱠᱚ ᱢᱮᱱᱟᱜ ᱟᱠᱟᱫᱟ, ᱩᱱ ᱚᱠᱛᱚ ᱨᱮᱱᱟᱜ ᱠᱩᱠᱞᱤ ᱪᱮᱫ ᱠᱟᱱ ᱯᱮᱴᱟᱨᱱ ᱛᱟᱦᱮᱸ ᱠᱟᱱᱟ, ᱟᱨ ᱱᱤᱛᱚᱜ ᱡᱟᱦᱟᱸ 2023 ᱨᱮ ᱡᱟᱦᱟᱸ ᱯᱮᱴᱟᱨᱱ ᱛᱮ ᱦᱩᱭᱩᱜ ᱠᱟᱱᱟ, 22 ᱮᱵᱚᱝ 23 ᱨᱮ ᱡᱟᱦᱟᱸ ᱯᱮᱴᱟᱨᱱ ᱛᱮ ᱦᱩᱭᱩᱜ ᱠᱟᱫᱟ, ᱴᱳᱴᱟᱞᱤ ᱟᱞᱟᱫᱟ ᱜᱮᱭᱟ᱾ ᱛᱟᱹᱣ ᱨᱮᱦᱚᱸ ᱟᱫᱚ ᱱᱚᱣᱟ ᱡᱟᱦᱟᱸ ᱠᱩᱠᱞᱤ ᱥᱟᱠᱟᱢ, ᱢᱟᱨᱮ ᱠᱩᱠᱞᱤ ᱥᱟᱠᱟᱢ ᱵᱚᱱ ᱧᱮᱞ ᱞᱮᱜᱮ ᱡᱮ ᱥᱟᱱᱛᱟᱞᱤ ᱯᱮᱯᱟᱨ ᱨᱮᱱᱟᱜ ᱚᱠᱟ ᱞᱮᱠᱟᱱ ᱠᱩᱠᱞᱤ ᱥᱟᱛᱟᱢ ᱠᱚ ᱦᱮᱡ ᱞᱮᱱᱟ᱾ ᱦᱮᱸ ᱥᱮ, ᱱᱚᱰᱮ ᱡᱟᱦᱟᱸ ᱯᱳᱭᱞᱳ ᱵᱚᱱ ᱧᱟᱢ ᱮᱫᱟ 31 ᱠᱷᱚᱱᱟᱜ ᱵᱟ 61 ᱠᱷᱚᱱᱟᱜ, ᱦᱮᱸ, ᱟᱫᱚ ᱪᱟᱭᱤᱞᱰ ᱥᱟᱭᱠᱳᱞᱚᱡᱤ ᱛᱟᱦᱮᱸ ᱠᱟᱱᱟ 30ᱴᱤ, ᱛᱟᱨᱯᱚᱨᱮ ᱫᱚ ᱯᱷᱟᱥᱴ ᱞᱮᱝᱜᱩᱭᱮᱡᱽ ᱛᱟᱦᱮᱱ ᱠᱟᱱᱟ, ᱚᱱᱟ ᱞᱮᱠᱟᱛᱮ 61 ᱠᱷᱚᱱᱟᱜ ᱥᱩᱨᱩ ᱟᱠᱟᱱᱟ ᱵᱟ ᱮᱛᱚᱦᱚᱵ ᱟᱠᱟᱱᱟ᱾ ᱡᱮ ᱱᱚᱰᱮ ᱵᱟᱝᱞᱟ ᱛᱮᱦᱚᱸ ᱢᱮᱱᱟᱜ ᱟᱠᱟᱫᱟ ᱟᱨ ᱚᱞᱪᱤᱠᱤ ᱛᱮ ᱵᱟᱱᱟᱨ ᱟᱠᱷᱚᱨ ᱛᱮᱜᱮ ᱚᱞ ᱢᱮᱱᱟᱜ ᱟᱠᱟᱫᱟ᱾ ᱡᱮ ᱟᱫᱤᱛᱛᱚ ᱢᱤᱛᱨᱚ ᱥᱟᱱᱛᱟᱞᱤ ᱫᱚ ᱠᱟᱱᱟᱭ ᱢᱩᱱᱰᱟᱹ ᱦᱚᱯᱚᱱ, ᱳᱨᱟᱯ ᱦᱚᱯᱚᱱ, ᱥᱟᱱᱛᱟᱞ ᱦᱚᱯᱚᱱ ᱟᱨ ᱫᱤᱠᱩ ᱦᱚᱯᱚᱱ᱾ ᱟᱫᱤᱛᱛᱚ ᱢᱤᱛᱨᱚ ᱥᱟᱱᱛᱟᱞᱤ ᱫᱚ ᱦᱩᱭᱩᱜ ᱠᱟᱱᱟᱭ ᱥᱤ ᱨᱮᱱᱟᱜ ᱡᱮ ᱥᱟᱱᱛᱟᱞ ᱦᱚᱯᱚᱱ ᱠᱟᱱᱟᱭ᱾ ᱤᱱᱟᱹ ᱯᱚᱨᱮ ᱡᱟᱦᱟᱸ ᱢᱮᱱᱟᱜ ᱟᱠᱟᱫᱟ, ᱠᱩᱠᱞᱤ 62 ᱨᱮ ᱡᱮ ᱟᱨᱟᱜ ᱥᱟᱫᱚᱢ ᱥᱟᱵᱟᱫ ᱨᱮ ᱟᱨᱟᱜ ᱫᱚ ᱠᱟᱱᱟ, ᱧᱩᱱᱩᱢ ᱠᱟᱱᱟ, ᱜᱩᱱᱩᱱ ᱠᱟᱱᱟ, ᱠᱟᱱᱣᱟ ᱠᱟᱱᱟ ᱟᱨ ᱡᱟᱱᱟᱝ ᱠᱟᱱᱟ᱾ ᱟᱨᱟᱜ ᱡᱟᱦᱟᱸ ᱠᱟᱛᱷᱟ ᱫᱚ, ᱟᱨᱟᱜ ᱠᱟᱛᱷᱟ, ᱦᱮᱸ ᱥᱮ, ᱟᱨᱟᱜ ᱠᱟᱛᱷᱟ ᱫᱚ ᱪᱮᱫ ᱠᱟᱱᱟ? ᱢᱤᱫᱴᱟᱝ ᱜᱩᱱᱮ ᱥᱚᱫᱚᱨ ᱮᱫᱟ ᱡᱮ ᱵᱟᱦᱟ ᱟᱨᱟᱜ ᱜᱮᱭᱟ, ᱢᱟᱭᱟᱢ ᱫᱚ ᱟᱨᱟᱜ ᱜᱮᱭᱟ᱾ ᱛᱟᱦᱚᱞᱮ ᱱᱚᱣᱟ ᱚᱯᱥᱮᱱ ᱫᱚ ᱚᱱᱴᱟ ᱦᱩᱭᱩᱜ ᱠᱟᱱᱟ, ᱵᱤ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱮ ᱡᱟᱦᱟᱸ ᱱᱚᱰᱮ 63 ᱱᱟᱢᱵᱟᱨ ᱠᱩᱠᱞᱤ ᱨᱮ ᱢᱮᱱᱟᱜ ᱟᱠᱟᱫᱟ ᱡᱮ ᱚᱞᱚᱜᱚᱜ ᱥᱟᱵᱟᱫ ᱫᱚ ᱵᱮᱱᱟᱣ ᱟᱠᱟᱱᱟ᱾ ᱦᱮᱸ, ᱚᱞᱚᱜᱚᱜ ᱥᱟᱵᱟᱫ ᱫᱚ ᱵᱮᱱᱟᱣ ᱟᱠᱟᱱᱟ ᱪᱤᱠᱟ ᱞᱮᱠᱟᱛᱮ? ᱚᱱᱴᱟ ᱱᱚᱣᱟ ᱜᱮ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ, ᱚ ᱡᱩᱠᱛᱚ ᱚᱞ ᱡᱩᱠᱛᱚ ᱚ ᱡᱩᱠᱛᱚ ᱚ ᱡᱩᱠᱛᱚ ᱚ, ᱚᱞᱚᱜᱚᱜ᱾ ᱱᱚᱣᱟ ᱡᱩᱠᱛᱚ ᱠᱟᱛᱮ ᱡᱟᱦᱟᱸ ᱫᱚ ᱢᱤᱫᱴᱟᱝ ᱚᱠᱠᱷᱚᱨ ᱥᱮᱞᱮᱫ ᱠᱟᱛᱮ ᱡᱟᱦᱟᱸ ᱵᱮᱱᱟᱣ ᱟᱠᱟᱱᱟ, ᱚᱱᱟ ᱞᱮᱠᱟᱛᱮ ᱵᱮᱱᱟᱣ ᱟᱠᱟᱱᱟ᱾ ᱤᱱᱟᱹ ᱯᱚᱨᱮ ᱡᱟᱦᱟᱸ ᱠᱩᱠᱞᱤ ᱢᱮᱱᱟᱜ ᱟᱠᱟᱫᱟ ᱡᱮ 64 ᱨᱮ, ᱡᱮ ᱞᱤᱴᱟᱹ ᱜᱚᱰᱮᱛ ᱯᱩᱛᱷᱤ ᱫᱚᱭ ᱚᱞ ᱟᱠᱟᱫᱟᱭ, ᱨᱩᱥᱤᱠᱟ ᱨᱟᱢᱫᱟᱥ ᱴᱩᱰᱩ, ᱥᱟᱹᱫᱷᱩ ᱨᱟᱢᱪᱟᱸᱫᱽ ᱢᱩᱨᱢᱩ, ᱵᱟᱵᱩᱞᱟᱞ ᱢᱩᱨᱢᱩ ᱟᱨ ᱨᱟᱡᱩ ᱴᱩᱰᱩ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱥᱟᱹᱫᱷᱩ ᱨᱟᱢᱪᱟᱸᱫᱽ ᱢᱩᱨᱢᱩ ᱦᱩᱭᱩᱜᱼᱟ᱾ ᱥᱟᱹᱫᱷᱩ ᱨᱟᱢᱪᱟᱸᱫᱽ ᱢᱩᱨᱢᱩ ᱜᱚᱢᱠᱮ ᱞᱤᱴᱟᱹ ᱜᱚᱰᱮᱛ ᱯᱩᱛᱷᱤ ᱫᱚ ᱚᱞ ᱟᱠᱟᱫᱟᱭ᱾ ᱤᱱᱟᱹ ᱯᱚᱨᱮ ᱡᱟᱦᱟᱸ ᱠᱩᱠᱞᱤ ᱢᱮᱱᱟᱜ ᱟᱠᱟᱫᱟ 65 ᱨᱮ, 65 ᱨᱮ ᱢᱮᱱᱟᱜ ᱟᱠᱟᱫᱟ ᱥᱟᱱᱛᱟᱲᱤ ᱯᱟᱹᱨᱥᱤ ᱡᱟᱱᱟᱝ ᱫᱚ ᱢᱮᱱᱟᱜ ᱟᱠᱟᱫᱟ᱾ ᱦᱮᱸ, ᱵᱟᱨ ᱦᱟᱹᱴᱤᱧ ᱨᱮ, ᱯᱮ ᱦᱟᱹᱴᱤᱧ ᱨᱮ, ᱯᱩᱱ ᱦᱟᱹᱴᱤᱧ ᱨᱮ ᱟᱨ ᱢᱤᱫ ᱦᱟᱹᱴᱤᱧ ᱨᱮ᱾ ᱟᱨ ᱥᱟᱱᱛᱟᱲᱤ ᱯᱟᱹᱨᱥᱤ ᱡᱟᱱᱟᱝ ᱫᱚ ᱦᱩᱭᱩᱜ ᱠᱟᱱᱟ ᱛᱤᱱᱟᱹᱜ? ᱯᱩᱱ ᱦᱟᱹᱴᱤᱧ ᱨᱮ᱾ ᱯᱩᱱ ᱦᱟᱹᱴᱤᱧ ᱵᱚᱞᱛᱮ ᱦᱩᱭᱩᱜ ᱠᱟᱱᱟ ᱠᱚᱲᱟ ᱡᱟᱱᱟᱝ, ᱠᱩᱲᱤ ᱡᱟᱱᱟᱝ, ᱦᱟᱹᱛ ᱡᱟᱱᱟᱝ ᱟᱨ ᱡᱟᱹᱛ ᱡᱟᱱᱟᱝ᱾ ᱱᱚᱣᱟ ᱠᱚ, ᱚᱱᱟ ᱞᱮᱠᱟᱛᱮ ᱯᱩᱱ ᱦᱟᱹᱴᱤᱧ ᱚᱯᱥᱮᱱ ᱵᱤ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱮ ᱡᱟᱦᱟᱸ ᱠᱩᱠᱞᱤ ᱱᱚᱰᱮ ᱵᱚᱱ ᱧᱮᱞ ᱧᱟᱢ ᱮᱫᱟ ᱡᱮ 66 ᱨᱮ ᱡᱮ ᱵᱤᱦᱟᱨ ᱥᱚᱨᱠᱟᱨ ᱦᱚᱛᱮᱛᱮ ᱪᱷᱟᱯᱟᱜ ᱠᱟᱱ ᱯᱟᱹᱦᱤᱞ ᱩᱛᱟᱹᱨ ᱦᱚᱯᱛᱟᱠᱤᱭᱟᱹ ᱥᱟᱶᱦᱮᱫ ᱥᱟᱠᱟᱢ ᱫᱚ ᱠᱟᱱᱟ ᱞᱟᱝᱛᱤᱛᱤ, ᱦᱚᱲ ᱥᱚᱝᱵᱟᱫ, ᱦᱤᱯᱤᱲ ᱟᱨ ᱥᱤᱞᱤ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱵᱤ, ᱦᱚᱲ ᱥᱚᱝᱵᱟᱫ ᱯᱟᱛᱷᱟᱢ ᱵᱤᱦᱟᱨ ᱥᱚᱨᱠᱟᱨ ᱦᱚᱛᱮᱛᱮ ᱪᱷᱟᱯᱟ ᱥᱚᱫᱚᱜ ᱠᱟᱱ ᱛᱟᱦᱮᱸ ᱦᱚᱯᱛᱟᱠᱤᱭᱟᱹ ᱞᱮᱠᱟᱛᱮ᱾ ᱤᱱᱟᱹ ᱯᱚᱨᱮ ᱡᱟᱦᱟᱸ ᱠᱩᱠᱞᱤ ᱢᱮᱱᱟᱜ ᱟᱠᱟᱫᱟ ᱡᱮ 67 ᱨᱮ, ᱱᱚᱰᱮ ᱪᱮᱫ ᱞᱟᱹᱭ ᱫᱟᱭ? ᱪᱤᱠᱤ ᱫᱚᱭ ᱛᱚᱞ ᱫᱚᱦᱚᱭᱟ ᱦᱚᱲᱟᱜ ᱨᱟᱹᱥᱠᱟᱹ, ᱡᱤᱣᱤ ᱨᱮᱭᱟᱜ ᱫᱚᱥᱟ ᱠᱚ ᱟᱨ ᱦᱚᱲ ᱠᱚᱣᱟᱜ ᱵᱷᱟᱵᱽ ᱟᱨ ᱵᱤᱪᱟᱹᱨ ᱠᱚ ᱟᱨ ᱠᱟᱛᱷᱟ ᱠᱚ᱾ ᱪᱤᱠᱤ ᱫᱚᱭ ᱛᱚᱞ ᱫᱚᱦᱚᱭᱟ ᱦᱚᱲ ᱠᱚᱣᱟᱜ ᱵᱷᱟᱵᱽ ᱟᱨ ᱵᱤᱪᱟᱹᱨ ᱠᱚ᱾ ᱚᱯᱥᱮᱱ ᱥᱤ ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ, ᱦᱮᱸ ᱥᱮ? ᱱᱚᱣᱟᱴᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱤᱱᱟᱹ ᱯᱚᱨᱮ ᱠᱩᱠᱞᱤ ᱡᱟᱦᱟᱸ ᱵᱚᱱ ᱧᱟᱢ ᱠᱟᱫᱟ 68, 68 ᱪᱮᱫ ᱞᱟᱹᱭ ᱫᱟᱭ ᱡᱮ ᱥᱟᱱᱛᱟᱲᱤ ᱯᱟᱹᱨᱥᱤ ᱨᱮ ᱛᱤᱱᱟᱹᱜ ᱞᱮᱠᱟᱱᱟᱜ ᱯᱨᱚᱛᱛᱚᱭ ᱢᱮᱱᱟᱜ ᱟᱠᱟᱫᱟ? ᱥᱟᱱᱛᱟᱲᱤ ᱯᱟᱹᱨᱥᱤ ᱨᱮ ᱛᱤᱱᱟᱹᱜ ᱞᱮᱠᱟᱱ ᱯᱨᱚᱛᱛᱚᱭ ᱢᱮᱱᱟᱜ ᱟᱠᱟᱫᱟ? ᱯᱩᱱ ᱞᱮᱠᱟᱱᱟᱜ, ᱯᱩᱱ ᱞᱮᱠᱟᱱᱟᱜ, ᱵᱟᱨ ᱞᱮᱠᱟᱱᱟᱜ, ᱯᱮ ᱞᱮᱠᱟᱱᱟᱜ, ᱢᱚᱬᱮ ᱞᱮᱠᱟᱱᱟᱜ᱾ ᱱᱚᱣᱟ ᱫᱚ ᱦᱩᱭᱩᱜ ᱠᱟᱱᱟ ᱯᱮ ᱞᱮᱠᱟᱱᱟᱜ᱾ ᱤᱱᱟᱹ ᱯᱚᱨᱮ ᱠᱩᱠᱞᱤ ᱵᱚᱱ ᱧᱮᱞᱟ ᱡᱮ ᱱᱚᱰᱮ ᱡᱟᱦᱟᱸ ᱢᱮᱱᱟᱜ ᱟᱠᱟᱫᱟ, ᱪᱮᱫ ᱞᱟᱹᱭᱫᱟ? ᱯᱤ ᱳ ᱵᱳᱰᱤᱝ ᱥᱟᱦᱮᱵᱽ ᱚᱞᱟᱜ ᱯᱷᱳᱠᱴᱮᱞᱥ ᱧᱩᱛᱩᱢᱟᱱ ᱯᱩᱛᱷᱤ ᱫᱚ ᱢᱮᱱᱟᱜ ᱟᱠᱟᱫᱟ ᱛᱤᱱᱟᱹᱜ ᱦᱟᱹᱴᱤᱧ ᱨᱮ? ᱯᱩᱱ ᱦᱟᱹᱴᱤᱧ ᱨᱮ, ᱯᱮ ᱦᱟᱹᱴᱤᱧ ᱨᱮ, ᱵᱟᱨ ᱦᱟᱹᱴᱤᱧ ᱨᱮ, ᱮᱭᱟᱭ ᱦᱟᱹᱴᱤᱧ ᱨᱮ᱾ ᱥᱟᱱᱛᱟᱲ ᱯᱷᱳᱠᱴᱮᱞᱥ ᱡᱟᱦᱟᱸ ᱯᱤ ᱳ ᱵᱳᱰᱤᱝ ᱟᱜ ᱢᱮᱱᱟᱜ ᱟᱠᱟᱫᱟ, ᱛᱤᱱᱟᱹᱜ ᱦᱟᱹᱴᱤᱧ ᱨᱮ ᱢᱮᱱᱟᱜ ᱟᱠᱟᱫᱟ? ᱱᱚᱣᱟ ᱫᱚ ᱯᱩᱱ ᱦᱟᱹᱴᱤᱧ ᱨᱮ ᱢᱮᱱᱟᱜ ᱟᱠᱟᱫᱟ, ᱯᱮ ᱦᱟᱹᱴᱤᱧ ᱨᱮ, ᱵᱟᱨ ᱦᱟᱹᱴᱤᱧ ᱟᱨ ᱮᱭᱟᱭ ᱦᱟᱹᱴᱤᱧ᱾ ᱥᱟᱱᱛᱟᱲ ᱯᱷᱳᱠᱴᱮᱞᱥ ᱡᱟᱦᱟᱸ ᱯᱤ ᱳ ᱵᱳᱰᱤᱝ ᱟᱜ, ᱚᱱᱟ ᱫᱚ ᱦᱩᱭᱩᱜ ᱠᱟᱱᱟ ᱵᱟᱨ ᱦᱟᱹᱴᱤᱧ ᱨᱮ᱾ ᱚᱯᱥᱮᱱ ᱵᱤ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱮ ᱡᱟᱦᱟᱸ ᱠᱩᱠᱞᱤ ᱢᱮᱱᱟᱜ ᱟᱠᱟᱫᱟ ᱡᱮ ᱫᱟᱜ ᱠᱟᱸᱰᱟ ᱨᱮ ᱫᱟᱜ ᱥᱟᱵᱟᱫ ᱫᱚ ᱠᱟᱱᱟ ᱧᱩᱱᱩᱢ, ᱩᱡᱽᱱᱩᱢ, ᱜᱩᱱᱩᱱ ᱟᱨ ᱠᱟᱱᱣᱟ᱾ ᱫᱟᱜ ᱠᱟᱸᱰᱟ ᱨᱮ ᱫᱟᱜ ᱥᱟᱵᱟᱫ ᱫᱚ ᱠᱟᱱᱟ ᱧᱩᱱᱩᱢ, ᱩᱡᱽᱱᱩᱢ, ᱜᱩᱱᱩᱱ ᱟᱨ ᱠᱟᱱᱣᱟ᱾ ᱫᱟᱜ ᱠᱟᱸᱰᱟ ᱨᱮ ᱫᱟᱜ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱚ ᱨᱮᱱᱟᱜ ᱜᱮ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ, ᱧᱩᱱᱩᱢ᱾ ᱚᱞᱪᱤᱠᱤ ᱨᱮ ᱡᱟᱱᱟᱢ ᱫᱟᱛᱟ ᱫᱚ ᱛᱟᱦᱮᱸ ᱠᱟᱱᱟᱭ ᱰᱚᱠᱴᱚᱨ ᱰᱚᱢᱚᱱ ᱥᱟᱦᱩ, ᱛᱮᱡᱽ ᱱᱟᱨᱟᱭᱚᱱ ᱢᱩᱨᱢᱩ, ᱯᱚᱱᱰᱤᱛ ᱨᱚᱜᱷᱩᱱᱟᱛᱷ ᱢᱩᱨᱢᱩ ᱟᱨ ᱥᱟᱹᱫᱷᱩ ᱨᱟᱢᱪᱟᱸᱫᱽ ᱢᱩᱨᱢᱩ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱥᱤ, ᱯᱚᱱᱰᱤᱛ ᱨᱚᱜᱷᱩᱱᱟᱛᱷ ᱢᱩᱨᱢᱩ᱾ ᱤᱱᱟᱹ ᱯᱚᱨᱮ ᱛᱟᱦᱮᱸ ᱠᱟᱱᱟ ᱯᱚᱱᱰᱤᱛ ᱨᱚᱜᱷᱩᱱᱟᱛᱷ ᱢᱩᱨᱢᱩ ᱫᱚᱭ ᱡᱟᱱᱟᱢ ᱞᱮᱱᱟᱭ ᱞᱳᱦᱟᱨᱤ ᱟᱛᱳ ᱨᱮ, ᱨᱟᱡᱽᱫᱚᱦᱟ ᱟᱛᱳ ᱨᱮ, ᱰᱟᱦᱟᱨᱰᱤ ᱵᱟ ᱰᱚᱱ ᱯᱳᱥᱴ ᱟᱛᱳ ᱨᱮ ᱟᱨ ᱨᱟᱡᱽᱱᱚᱜᱚᱨ ᱨᱮ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱥᱤ ᱨᱮ, ᱰᱟᱦᱟᱨᱰᱤ ᱵᱟ ᱰᱟᱱᱯᱳᱥ ᱟᱛᱳ ᱨᱮ᱾ ᱤᱱᱟᱹ ᱯᱚᱨ ᱠᱩᱠᱞᱤ ᱡᱟᱦᱟᱸ ᱢᱮᱱᱟᱜ ᱟᱠᱟᱫᱟ 73 ᱨᱮ, ᱯᱚᱱᱰᱤᱛ ᱨᱚᱜᱷᱩᱱᱟᱛᱷ ᱢᱩᱨᱢᱩ ᱨᱮᱱ ᱚᱲᱟᱜ ᱮᱨᱟ ᱫᱚᱭ ᱛᱟᱦᱮᱸ ᱠᱟᱱᱟ ᱡᱤᱛᱟᱹ, ᱱᱚᱦᱟ ᱢᱟᱨᱰᱤ, ᱥᱚᱞᱢᱟ, ᱱᱚᱦᱟ ᱢᱩᱨᱢᱩ᱾ ᱱᱚᱦᱟ ᱢᱩᱨᱢᱩ, ᱦᱮᱸ ᱥᱮ, ᱱᱚᱦᱟ ᱢᱩᱨᱢᱩ᱾ ᱟᱡ ᱚᱲᱟᱜ ᱜᱚᱢᱠᱮᱭᱟᱜ ᱧᱩᱛᱩᱢ ᱫᱚ ᱦᱩᱭᱩᱜ ᱠᱟᱱᱟ ᱱᱚᱦᱟ ᱢᱩᱨᱢᱩ᱾ ᱤᱱᱟᱹ ᱯᱚᱨᱮ ᱠᱩᱠᱞᱤ ᱱᱟᱢᱵᱟᱨ 74 ᱨᱮ ᱢᱮᱱᱟᱜ ᱟᱠᱟᱫᱟ, ᱤᱝᱨᱮᱡᱽ ᱯᱷᱟᱹᱫ ᱠᱟᱹᱱᱦᱩ ᱪᱮᱫ ᱞᱮᱠᱟ ᱛᱮᱠᱚ ᱜᱚᱡ ᱞᱮᱫᱮᱭᱟ? ᱫᱟᱞ ᱠᱟᱛᱮᱫ, ᱴᱷᱩ ᱠᱟᱛᱮᱫ, ᱢᱟᱜ ᱠᱟᱛᱮᱫ ᱟᱨ ᱯᱷᱟᱹᱥᱤ ᱠᱟᱛᱮᱫ᱾ ᱦᱮᱸ, ᱱᱚᱰᱮ ᱫᱚ ᱦᱩᱭᱩᱜ ᱠᱟᱱᱟ ᱟᱹᱰᱤ ᱨᱚᱠᱚᱢ ᱢᱚᱛ ᱞᱮᱠᱟᱛᱮ ᱢᱮᱱᱟᱜ ᱟᱠᱟᱫᱟ, ᱴᱷᱩ ᱠᱟᱛᱮᱫ ᱦᱚᱸᱠᱚ ᱞᱟᱹᱭ ᱮᱫᱟ ᱠᱚ, ᱟᱨ ᱵᱟᱠᱷᱟᱱ ᱯᱷᱟᱹᱥᱤ ᱠᱟᱛᱮᱫ ᱦᱚᱸᱠᱚ ᱞᱟᱹᱭ ᱮᱫᱟ᱾ ᱱᱚᱣᱟ ᱫᱚ ᱠᱟᱹᱴᱤᱡ ᱵᱤᱛᱚᱨᱠᱚ ᱢᱩᱞᱚᱠ ᱯᱨᱚᱥᱱᱚ ᱠᱟᱱᱟ᱾ ᱟᱫᱚ ᱚᱠᱟᱴᱟᱜ ᱯᱩᱛᱷᱤ ᱯᱟᱲᱦᱟᱣ ᱟᱠᱟᱫ ᱞᱮᱠᱟᱛᱮ ᱱᱚᱣᱟ ᱫᱚ ᱦᱩᱭᱩᱜ ᱠᱟᱫᱟ, ᱮᱠᱪᱩᱭᱮᱞ ᱫᱚ ᱦᱩᱭᱩᱜ ᱠᱟᱱᱟ ᱴᱷᱩ ᱠᱟᱛᱮᱫ ᱠᱚ ᱜᱚᱡ ᱞᱮᱫᱮᱭᱟ ᱟᱨ ᱥᱤᱫᱩ ᱫᱚᱠᱚ ᱯᱷᱟᱹᱥᱤ ᱜᱚᱡ ᱞᱮᱫᱮᱭᱟ᱾ ᱤᱱᱟᱹ ᱯᱚᱨᱮ ᱠᱩᱠᱞᱤ ᱱᱟᱢᱵᱟᱨ ᱢᱮᱱᱟᱜ ᱟᱠᱟᱫᱟ ᱡᱮ 75 ᱨᱮ, ᱠᱩᱠᱞᱤ ᱱᱟᱢᱵᱟᱨ ᱪᱮᱫ, ᱢᱟᱭᱟᱡᱟᱞ ᱯᱩᱛᱷᱤ ᱫᱚ ᱪᱷᱟᱯᱟᱣ ᱟᱠᱟᱱᱟ᱾ ᱢᱟᱭᱟᱡᱟᱞ ᱯᱩᱛᱷᱤ ᱫᱚ ᱪᱷᱟᱯᱟᱣ ᱟᱠᱟᱱᱟ ᱨᱳᱢᱟᱱ ᱚᱠᱠᱷᱚᱨ ᱛᱮ, ᱫᱮᱵᱽᱱᱟᱜᱚᱨᱤ ᱚᱠᱠᱷᱚᱨ ᱛᱮ, ᱵᱟᱝᱞᱟ ᱚᱠᱠᱷᱚᱨ ᱛᱮ, ᱚᱞᱪᱤᱠᱤ ᱛᱮ᱾ ᱦᱮᱸ, ᱢᱟᱭᱟᱡᱟᱞ ᱯᱩᱛᱷᱤ ᱫᱚ ᱯᱳᱭᱞᱳ ᱫᱮᱵᱽᱱᱟᱜᱚᱨᱤ ᱚᱠᱠᱷᱚᱨ ᱛᱮ ᱪᱷᱟᱯᱟ ᱥᱚᱫᱚᱨ ᱞᱮᱱᱟ᱾ ᱱᱚᱣᱟ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱤᱱᱟᱹ ᱯᱚᱨᱮ ᱡᱟᱦᱟᱸ ᱠᱩᱠᱞᱤ ᱵᱚᱱ ᱧᱮᱞ ᱮᱫᱟ ᱡᱮ ᱥᱮᱫᱟᱭ ᱥᱮᱨᱮᱧ ᱞᱮᱠᱟᱛᱮ ᱫᱚᱝ ᱫᱚ ᱡᱟᱱᱟᱢ ᱞᱮᱱᱟ ᱫᱟᱨᱮ ᱵᱩᱴᱟᱹ ᱨᱮ, ᱦᱤᱦᱤᱲᱤ ᱯᱤᱯᱤᱲᱤ ᱨᱮ, ᱡᱟᱹᱱᱩᱢ ᱫᱩᱸᱫ ᱨᱮ, ᱵᱩᱨᱩ ᱨᱮ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱵᱤ ᱨᱮᱱᱟᱜ ᱦᱤᱦᱤᱲᱤ ᱯᱤᱯᱤᱲᱤ ᱨᱮ᱾ ᱤᱱᱟᱹ ᱯᱚᱨᱮ ᱠᱩᱠᱞᱤ ᱫᱚ ᱡᱟᱦᱟᱸ ᱵᱚᱱ ᱧᱟᱢ ᱮᱫᱟ, ᱧᱩᱛᱩᱢ ᱥᱟᱵᱟᱫ ᱨᱮᱭᱟᱜ ᱢᱩᱞ ᱨᱩᱯ ᱫᱚ ᱪᱮᱫ ᱠᱟᱱᱟ? ᱧᱩᱛ, ᱧᱩᱢᱟᱱ, ᱧᱩ ᱵᱟ ᱧᱩᱢ᱾ ᱧᱩᱢ ᱠᱷᱚᱱ ᱜᱮ ᱧᱩᱛᱩᱢ ᱠᱟᱛᱷᱟ ᱫᱚ ᱦᱮᱡ ᱟᱠᱟᱱᱟ᱾ ᱱᱚᱣᱟ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱤᱱᱟᱹ ᱯᱚᱨᱮ ᱠᱩᱠᱞᱤ ᱱᱟᱢᱵᱟᱨ ᱵᱚᱱ ᱧᱮᱞ ᱮᱫᱟ 78 ᱨᱮ, ᱡᱮ ᱫᱟᱨᱮ ᱨᱮᱠᱤᱱ ᱡᱟᱱᱣᱟᱨ ᱟᱨ ᱴᱟᱺᱰᱤ ᱨᱮᱱ ᱡᱟᱱᱣᱟᱨ ᱢᱤᱫ ᱜᱮᱠᱤᱱ ᱨᱟᱜᱟ᱾ ᱫᱟᱨᱮ ᱨᱮᱱ ᱡᱟᱱᱣᱟᱨ ᱟᱨ ᱴᱟᱺᱰᱤ ᱨᱮᱱ ᱡᱟᱱᱣᱟᱨ ᱢᱤᱫ ᱜᱮᱠᱤᱱ ᱨᱟᱜᱟ᱾ ᱥᱮᱨᱚᱢ ᱟᱨ ᱦᱟᱹᱠᱩ, ᱛᱩᱢᱩ ᱟᱨ ᱵᱤᱧ, ᱵᱷᱤᱰᱤ ᱟᱨ ᱨᱚᱴᱮ, ᱠᱩᱲᱤᱫ ᱟᱨ ᱜᱩᱰᱩ᱾ ᱱᱚᱣᱟ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ, ᱠᱩᱲᱤᱫ ᱟᱨ ᱜᱩᱰᱩ᱾ ᱦᱮᱸ ᱥᱮ, ᱠᱩᱲᱤᱫ ᱫᱚ ᱫᱟᱨᱮ ᱨᱮᱱ ᱟᱨ ᱜᱩᱰᱩ ᱫᱚ ᱦᱩᱭᱩᱜ ᱠᱟᱱᱟ ᱴᱟᱺᱰᱤ ᱨᱮᱱ᱾ ᱱᱚᱝᱠᱟ ᱟᱹᱠᱤᱱ ᱠᱤᱱ ᱨᱟᱜᱟ, ᱪᱤᱝ ᱪᱤᱝ ᱡᱟᱦᱟᱸ ᱠᱤᱱ ᱨᱟᱜᱟ, ᱚᱱᱠᱟ ᱢᱤᱫ ᱜᱮ, ᱚᱱᱟ ᱦᱩᱭᱩᱜ ᱠᱟᱱᱟ ᱞᱮᱸᱜᱟ ᱱᱟᱠᱷᱟ ᱛᱮ ᱥᱚᱦᱤ ᱛᱮᱞᱟ ᱥᱮ ᱥᱚᱦᱤ ᱞᱟᱹᱱᱟᱹᱭ᱾ ᱤᱱᱟᱹ ᱯᱚᱨᱮ ᱡᱟᱦᱟᱸ ᱠᱩᱠᱞᱤ ᱱᱚᱢᱵᱚᱨ ᱢᱮᱱᱟᱜ ᱟᱠᱟᱫᱟ, ᱡᱮ ᱦᱟᱴ ᱵᱟᱦᱟ ᱛᱮ ᱵᱟᱦᱟ ᱨᱮᱭᱟᱜ ᱢᱟᱱᱮ ᱫᱚ ᱪᱮᱫ ᱠᱟᱱᱟ? ᱦᱟᱴ ᱵᱟᱦᱟ ᱛᱮ ᱫᱟᱹᱲᱦᱤ ᱠᱚ, ᱵᱚᱦᱚᱜ ᱯᱟᱺᱰᱩ, ᱛᱟᱯᱚᱨᱮ ᱢᱮᱱᱟᱜ ᱟᱠᱟᱫᱟ ᱦᱟᱴ ᱵᱟᱦᱟ ᱛᱮ ᱥᱩᱫ ᱨᱮ ᱵᱟᱦᱟ ᱠᱚ ᱟᱨ ᱵᱚᱦᱚᱜ ᱩᱵ ᱯᱟᱺᱰᱩ ᱠᱚ᱾ ᱱᱚᱣᱟ ᱨᱮᱱᱟᱜ ᱥᱚᱦᱤ ᱢᱮᱱᱮᱛ ᱥᱮ ᱥᱚᱦᱤ ᱞᱟᱹᱱᱟᱹᱭ ᱫᱚ ᱚᱠᱟᱴᱟᱜ ᱠᱟᱱᱟ? ᱞᱟᱹᱭ ᱛᱟᱵᱚᱱ ᱯᱮ᱾ ᱦᱟᱴ ᱵᱟᱦᱟ ᱛᱮ ᱫᱟᱹᱲᱦᱤ ᱠᱚ, ᱵᱚᱦᱚᱜ ᱯᱟᱺᱰᱩ, ᱦᱮᱸ, ᱦᱟᱴ ᱵᱟᱦᱟ ᱛᱮ ᱥᱩᱫ ᱨᱮ ᱵᱟᱦᱟ ᱠᱚ, ᱵᱚᱦᱚᱜ ᱩᱵ ᱯᱟᱺᱰᱩ ᱠᱚ᱾ ᱱᱚᱣᱟ ᱫᱚ ᱦᱩᱭᱩᱜ ᱠᱟᱱᱟ ᱵᱚᱦᱚᱜ ᱯᱟᱺᱰᱩ ᱠᱚ ᱵᱟ ᱵᱚᱦᱚᱜ ᱩᱵ ᱯᱟᱺᱰᱩ ᱠᱚ, ᱱᱚᱣᱟᱴᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱤᱱᱟᱹ ᱯᱚᱨᱮ ᱠᱩᱠᱞᱤ ᱡᱟᱦᱟᱸ ᱵᱚᱱ ᱧᱮᱞ ᱧᱟᱢ ᱮᱫᱟ, ᱡᱮ ᱚᱱᱟ ᱯᱚᱨᱮ ᱠᱩᱠᱞᱤ ᱡᱟᱦᱟᱸ ᱯᱚᱱᱰᱤᱛ ᱨᱚᱜᱷᱩᱱᱟᱛᱷ ᱢᱩᱨᱢᱩ ᱫᱚᱭ ᱵᱮᱱᱟᱣ ᱟᱠᱟᱫᱟᱭ ᱚᱞ ᱪᱤᱠᱤ, ᱨᱳᱢᱟᱱ ᱪᱤᱠᱤ, ᱵᱟᱝᱞᱟ ᱪᱤᱠᱤ, ᱦᱤᱱᱫᱤ ᱪᱤᱠᱤ᱾ ᱱᱚᱣᱟ ᱨᱮᱱᱟᱜ ᱥᱚᱦᱤ ᱞᱟᱹᱱᱟᱹᱭ ᱦᱩᱭᱩᱜ ᱠᱟᱱᱟ ᱥᱚᱦᱤ ᱛᱮᱞᱟ ᱥᱮ ᱚᱞ ᱪᱤᱠᱤ᱾ ᱯᱚᱱᱰᱤᱛ ᱨᱚᱜᱷᱩᱱᱟᱛᱷ ᱢᱩᱨᱢᱩ ᱫᱚ ᱵᱮᱱᱟᱣ ᱟᱠᱟᱫᱟᱭ, ᱚᱞ ᱪᱤᱠᱤ ᱞᱤᱯᱤ ᱵᱮᱱᱟᱣ ᱟᱠᱟᱫᱟᱭ᱾ ᱤᱱᱟᱹ ᱯᱚᱨᱮ ᱡᱟᱦᱟᱸ ᱠᱟᱛᱷᱟ ᱫᱚ ᱦᱩᱭᱩᱜ ᱠᱟᱱᱟ, ᱡᱟᱦᱟᱸ ᱠᱩᱠᱞᱤ 81 ᱱᱟᱢᱵᱟᱨ ᱨᱮ, ᱫᱩᱞᱟᱹᱲ ᱨᱮᱭᱟᱜ ᱩᱞᱴᱟᱹ ᱥᱟᱵᱟᱫ ᱫᱚ ᱠᱟᱱᱟ ᱞᱩᱞᱟᱹᱲ, ᱨᱟᱹᱡᱤ, ᱮᱜᱮᱨ ᱟᱨ ᱨᱟᱹᱜᱤ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱨᱟᱹᱜᱤ᱾ ᱫᱩᱞᱟᱹᱲ ᱨᱮᱱᱟᱜ ᱩᱞᱴᱟᱹ ᱢᱮᱱᱮᱛ ᱫᱚ ᱦᱩᱭᱩᱜ ᱠᱟᱱᱟ ᱨᱟᱹᱜᱤ᱾ ᱤᱱᱟᱹ ᱯᱚᱨᱮ ᱱᱚᱣᱟ ᱛᱟᱨᱯᱚᱨ ᱠᱩᱠᱞᱤ ᱵᱚᱱ ᱧᱟᱢ ᱮᱫᱟ 82 ᱨᱮ, ᱡᱮ ᱱᱚᱣᱟ ᱥᱟᱵᱟᱫ ᱨᱮᱭᱟᱜ ᱡᱤᱣᱤᱭᱟᱱ ᱨᱩᱯ ᱫᱚ ᱠᱟᱱᱟ ᱱᱩᱭ, ᱩᱱᱤ, ᱦᱟᱹᱱᱤ, ᱦᱟᱱᱠᱤᱱ᱾ ᱱᱩᱭ, ᱦᱟᱹᱱᱤ, ᱩᱱᱤ, ᱦᱟᱱᱠᱤᱱ ᱟᱨ ᱦᱟᱹᱱᱤ᱾ ᱦᱮᱸ, ᱱᱚᱣᱟ ᱥᱟᱵᱟᱫ ᱨᱮᱭᱟᱜ ᱡᱤᱣᱤᱭᱟᱱ ᱵᱟ ᱥᱚᱡᱤᱵ ᱨᱩᱯ ᱫᱚ ᱠᱟᱱᱟ ᱚᱠᱟᱴᱟᱜ? ᱱᱩᱭ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱱᱚᱣᱟᱴᱟᱜ᱾ ᱤᱱᱟᱹ ᱯᱚᱨᱮ ᱠᱩᱠᱞᱤ ᱦᱩᱭᱩᱜ ᱠᱟᱱᱟ ᱡᱮ ᱥᱮᱨᱮᱧ ᱥᱮ ᱚᱱᱚᱬᱦᱮ ᱫᱚ ᱠᱟᱱᱟ ᱢᱟᱱᱣᱟ ᱦᱚᱯᱚᱱᱟᱜ ᱢᱚᱱ ᱚᱱᱛᱚᱨ ᱨᱮᱭᱟᱜ ᱟᱲᱟᱝ, ᱥᱮᱨᱮᱧ ᱨᱮᱭᱟᱜ ᱪᱚᱲᱟᱝ, ᱟᱹᱠᱤᱞ ᱨᱮᱭᱟᱜ ᱦᱩᱱᱟᱹᱨ, ᱡᱤᱭᱚᱱ ᱨᱮᱭᱟᱜ ᱚᱠᱛᱟ᱾ ᱥᱮᱨᱮᱧ ᱥᱮ ᱚᱱᱚᱬᱦᱮ ᱫᱚ ᱢᱟᱱᱣᱟ ᱦᱚᱯᱚᱱᱟᱜ ᱢᱚᱱ ᱚᱱᱛᱚᱨ ᱨᱮᱭᱟᱜ ᱟᱲᱟᱝ, ᱦᱮᱸ, ᱥᱮᱨᱮᱧ ᱨᱮᱭᱟᱜ ᱪᱚᱲᱟᱝ, ᱟᱹᱠᱤᱞ ᱨᱮᱭᱟᱜ ᱦᱩᱱᱟᱹᱨ ᱟᱨ ᱡᱤᱭᱚᱱ ᱨᱮᱭᱟᱜ ᱚᱠᱛᱟ᱾ ᱱᱚᱣᱟ ᱫᱚ ᱦᱩᱭᱩᱜ ᱠᱟᱱᱟ ᱢᱚᱱ ᱚᱱᱛᱚᱨ ᱨᱮᱭᱟᱜ ᱟᱲᱟᱝ᱾ ᱱᱚᱣᱟ ᱦᱩᱭᱩᱜ ᱠᱟᱱᱟ ᱚᱯᱥᱮᱱ ᱱᱟᱢᱵᱟᱨ ᱮ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ, ᱡᱮ ᱢᱚᱱ ᱚᱱᱛᱚᱨ ᱨᱮᱭᱟᱜ ᱟᱲᱟᱝ ᱠᱟᱱᱟ ᱚᱱᱚᱬᱦᱮ ᱥᱮ ᱥᱮᱨᱮᱧ ᱫᱚ, ᱦᱮᱸ ᱥᱮ᱾ ᱛᱟᱯᱚᱨᱮ ᱦᱩᱭᱩᱜ ᱠᱟᱱᱟ 84 ᱱᱟᱢᱵᱟᱨ ᱠᱩᱠᱞᱤ, ᱱᱚᱣᱟ ᱯᱤᱞᱪᱩ ᱦᱟᱲᱟᱢ ᱟᱡ ᱨᱮᱱ ᱠᱚᱲᱟ ᱜᱤᱫᱽᱨᱟᱹ ᱚᱠᱟ ᱵᱤᱨ ᱛᱮ ᱥᱮᱸᱫᱽᱨᱟᱭ ᱤᱫᱤ ᱞᱮᱫ ᱠᱚᱣᱟ? ᱦᱟᱨᱛᱟ ᱵᱤᱨ ᱛᱮ, ᱥᱩᱲᱠᱩᱡ ᱵᱤᱨ ᱛᱮ, ᱠᱷᱟᱱᱰᱮᱨᱟ ᱵᱤᱨ ᱛᱮ ᱟᱨ ᱨᱚᱦᱚᱲᱟ ᱵᱤᱨ ᱛᱮ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱵᱤ ᱨᱮᱱᱟᱜ ᱥᱩᱲᱠᱩᱡ ᱵᱤᱨ ᱛᱮ, ᱟᱨ ᱯᱤᱞᱪᱩ ᱵᱩᱲᱦᱤ ᱫᱚ ᱠᱷᱟᱱᱰᱮᱨᱟ ᱵᱤᱨ ᱛᱮ ᱠᱩᱲᱤ ᱠᱚ ᱤᱫᱤ ᱞᱮᱫ ᱠᱚᱣᱟ ᱟᱲᱟᱜ ᱥᱤᱫ, ᱵᱟᱲ ᱥᱟᱠᱟᱢ ᱥᱤᱫ, ᱥᱟᱠᱟᱢ ᱦᱮᱡ᱾ ᱤᱱᱟᱹ ᱯᱚᱨ ᱠᱩᱠᱞᱤ ᱱᱟᱢᱵᱟᱨ ᱡᱟᱦᱟᱸ ᱢᱮᱱᱟᱜ ᱟᱠᱟᱫᱟ, ᱡᱮ ᱦᱚᱲ ᱠᱚᱨᱮᱱ ᱢᱟᱨᱮ ᱦᱟᱯᱲᱟᱢ ᱠᱚ ᱨᱮᱭᱟᱜ ᱯᱩᱛᱷᱤ ᱫᱚ ᱪᱷᱟᱯᱟ ᱥᱚᱫᱚᱨ ᱞᱮᱱ ᱛᱟᱦᱮᱸ ᱠᱟᱱᱟ 1945, 1887, 1885 ᱟᱨ ᱚᱠᱟ ᱦᱚᱸ ᱵᱟᱝ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ 1887 ᱥᱟᱞ ᱨᱮ ᱦᱚᱲ ᱠᱚᱨᱮᱱ ᱢᱟᱨᱮ ᱦᱟᱯᱲᱟᱢ ᱠᱚ ᱨᱮᱭᱟᱜ ᱯᱩᱛᱷᱤ ᱫᱚ ᱪᱷᱟᱯᱟ ᱥᱚᱫᱚᱨ ᱞᱮᱱᱟ᱾ ᱤᱱᱟᱹ ᱯᱚᱨᱮ ᱠᱩᱠᱞᱤ ᱡᱟᱦᱟᱸ ᱢᱮᱱᱟᱜ ᱟᱠᱟᱫᱟ ᱡᱮ 86 ᱨᱮ ᱡᱟᱦᱟᱸ ᱯᱤᱞᱪᱩ ᱦᱟᱲᱟᱢ ᱯᱤᱞᱪᱩ ᱵᱩᱰᱷᱤ ᱫᱚ ᱚᱠᱟ ᱠᱷᱚᱱ ᱠᱤᱱ ᱡᱟᱱᱟᱢ ᱞᱮᱱᱟ? ᱵᱩᱱᱩᱢ ᱠᱷᱚᱱᱟᱜ, ᱵᱤᱞᱤ ᱠᱷᱚᱱᱟᱜ, ᱜᱷᱚᱜᱽᱨᱟ ᱠᱷᱚᱱᱟᱜ ᱟᱨ ᱫᱟᱨᱮ ᱠᱷᱚᱱᱟᱜ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱵᱤ, ᱡᱮ ᱵᱤᱞᱤ ᱠᱷᱚᱱᱟᱜ, ᱦᱮᱸ ᱥᱮ᱾ ᱱᱚᱣᱟ ᱫᱚ ᱦᱟᱸᱥ ᱦᱟᱸᱥᱞᱤ ᱪᱮᱬᱮ ᱵᱤᱞᱤ ᱠᱷᱚᱱᱟᱜ ᱦᱩᱭ ᱠᱚᱜᱼᱟ, ᱟᱫᱚ ᱚᱱᱟ ᱞᱮᱠᱟᱛᱮ ᱵᱤᱞᱤ ᱠᱷᱚᱱᱟᱜ ᱚᱯᱥᱮᱱ ᱢᱮᱱᱟᱜ, ᱱᱚᱣᱟ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱤᱱᱟᱹ ᱯᱚᱨᱮ ᱠᱩᱠᱞᱤ ᱡᱟᱦᱟᱸ ᱢᱮᱱᱟᱜ ᱟᱠᱟᱫᱟ ᱡᱮ ᱪᱮᱫ ᱵᱚᱱ ᱧᱮᱞ ᱮᱫᱟ, ᱯᱤᱞᱪᱩ ᱦᱟᱲᱟᱢ ᱯᱤᱞᱪᱩ ᱵᱩᱲᱦᱤ ᱨᱮᱱ ᱛᱤᱱᱟᱹᱜ ᱜᱤᱫᱽᱨᱟᱹ ᱠᱚ ᱛᱟᱦᱮᱸ ᱠᱟᱱᱟ? ᱛᱩᱨᱩᱭ ᱠᱚᱲᱟ ᱛᱩᱨᱩᱭ ᱠᱩᱲᱤ, ᱯᱩᱱᱭᱟ ᱠᱚᱲᱟ ᱯᱩᱱᱭᱟ ᱠᱩᱲᱤ, ᱮᱭᱟᱭ ᱠᱚᱲᱟ ᱮᱭᱟᱭ ᱠᱩᱲᱤ ᱟᱨ ᱢᱤᱫ ᱠᱚᱲᱟ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱥᱤ ᱨᱮᱱᱟᱜ ᱮᱭᱟᱭ ᱠᱚᱲᱟ ᱟᱨ ᱮᱭᱟᱭ ᱠᱩᱲᱤ᱾ ᱱᱚᱣᱟ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱤᱱᱟᱹ ᱯᱚᱨᱮ ᱡᱟᱦᱟᱸ ᱠᱩᱠᱞᱤ ᱢᱮᱱᱟᱜ ᱟᱠᱟᱫᱟ ᱠᱟᱛᱷᱟ, ᱢᱟᱨᱰᱤ ᱠᱚᱣᱟᱜ ᱜᱟᱲ ᱫᱚ ᱛᱟᱦᱮᱸ ᱠᱟᱱᱟ ᱠᱚᱭᱰᱟ ᱜᱟᱲ, ᱵᱟᱫᱩᱞᱤ ᱜᱟᱲ, ᱠᱷᱟᱭᱨᱤ ᱜᱟᱲ ᱟᱨ ᱪᱟᱭ ᱜᱟᱲ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱵᱟᱫᱩᱞᱤ ᱜᱟᱲ᱾ ᱢᱟᱱᱰᱤ ᱠᱚᱣᱟᱜ ᱫᱚ ᱦᱩᱭᱩᱜ ᱠᱟᱱᱟ ᱵᱟᱫᱩᱞᱤ ᱜᱟᱲ᱾ ᱚᱯᱥᱮᱱ ᱱᱚᱣᱟ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱤᱱᱟᱹ ᱯᱚᱨᱮ ᱡᱟᱦᱟᱸ ᱢᱮᱱᱟᱜ ᱟᱠᱟᱫᱟ, ᱥᱚᱨᱦᱟᱭ ᱯᱚᱨᱚᱵᱽ ᱨᱮ ᱮᱛᱚᱦᱚᱵ ᱦᱤᱞᱳᱜ ᱫᱚᱠᱚ ᱡᱟᱞᱮᱭᱟ, ᱡᱤᱞ ᱫᱟᱠᱟᱭᱟ, ᱜᱚᱴ ᱯᱩᱡᱟᱹᱭᱟ, ᱱᱮᱸᱰᱟᱭᱟ᱾ ᱱᱚᱣᱟ ᱦᱩᱭᱩᱜ ᱠᱟᱱᱟ ᱜᱚᱴ ᱯᱩᱡᱟᱹᱭᱟ᱾ ᱥᱚᱦᱨᱟᱭ ᱯᱚᱨᱚᱵᱽ ᱨᱮᱭᱟᱜ ᱮᱛᱚᱦᱚᱵ ᱦᱤᱞᱳᱜ ᱫᱚᱠᱚ ᱜᱚᱴ ᱯᱩᱡᱟᱹᱭᱟ᱾ ᱚᱯᱥᱮᱱ ᱥᱤ ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱮ ᱡᱟᱦᱟᱸ ᱠᱩᱠᱞᱤ ᱢᱮᱱᱟᱜ ᱟᱠᱟᱫᱟ ᱡᱮ ᱥᱤᱫᱩ ᱠᱟᱹᱱᱦᱩ ᱵᱷᱚᱜᱽᱱᱟᱰᱤ ᱦᱚᱲ ᱠᱤᱱ ᱡᱟᱣᱨᱟ ᱞᱮᱫ ᱠᱚᱣᱟ 1850 30ᱥᱮ ᱡᱩᱱ ᱦᱤᱞᱳᱜ, 1857 ᱥᱟᱞ ᱨᱮᱭᱟᱜ 26ᱥᱮ ᱡᱟᱱᱩᱣᱟᱨᱤ ᱦᱤᱞᱳᱜ, ᱟᱨ 1810 ᱥᱟᱞ 15 ᱟᱜᱚᱥᱴ ᱦᱤᱞᱳᱜ, 1947 ᱥᱟᱞ 14 ᱡᱟᱱᱩᱣᱟᱨᱤ ᱦᱤᱞᱳᱜ᱾ ᱱᱚᱣᱟ ᱚᱯᱥᱮᱱ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱚ ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ 1855 ᱥᱟᱞ ᱨᱮᱭᱟᱜ 10ᱥᱮ ᱵᱟ 30ᱥᱮ ᱡᱩᱱ ᱩᱱ ᱦᱤᱞᱳᱜ ᱵᱷᱚᱜᱽᱱᱟᱰᱤ ᱟᱛᱳ ᱨᱮ ᱦᱚᱲ ᱠᱤᱱ ᱡᱟᱣᱨᱟ ᱞᱮᱫ ᱠᱚᱣᱟ᱾ ᱱᱚᱜᱼᱚᱭ ᱱᱚᱣᱟ ᱛᱟᱦᱮᱸ ᱠᱟᱱᱟ ᱡᱮ ᱴᱮᱴ ᱠᱩᱠᱞᱤ, ᱴᱮᱴ ᱨᱮᱱᱟᱜ ᱠᱩᱠᱞᱤ ᱥᱟᱠᱟᱢ 2015 ᱥᱟᱞ ᱨᱮ ᱴᱮᱴ ᱵᱤᱱᱤᱰ ᱦᱩᱭ ᱞᱮᱱᱟ, ᱚᱱᱟ ᱨᱮᱱᱟᱜ ᱡᱟᱦᱟᱸ 30ᱴᱤ ᱥᱟᱱᱛᱟᱲᱤ ᱯᱷᱟᱥᱴ ᱞᱮᱝᱜᱩᱭᱮᱡᱽ ᱯᱮᱯᱟᱨ ᱨᱮ ᱠᱩᱠᱞᱤ ᱥᱟᱠᱟᱢ ᱛᱟᱦᱮᱸ ᱠᱟᱱᱟ, ᱚᱱᱟ ᱠᱚᱨᱮᱱᱟᱜ ᱡᱟᱦᱟᱸ ᱠᱩᱠᱞᱤ ᱛᱮᱞᱟ ᱟᱠᱷᱲᱟ ᱱᱚᱰᱮ ᱜᱟᱞᱢᱟᱨᱟᱣ ᱦᱩᱭᱱᱟ᱾ ᱟᱨ ᱱᱚᱣᱟ ᱜᱮ ᱛᱟᱦᱮᱸ ᱠᱟᱱᱟ᱾ ᱤᱱᱟᱹ ᱯᱚᱨᱮ ᱡᱟᱦᱟᱸ ᱢᱮᱱᱟᱜ ᱟᱠᱟᱫᱟ 13 ᱨᱮᱱᱟᱜ ᱢᱮᱱᱟᱜ ᱟᱠᱟᱫᱟ ᱟᱨ 17 ᱨᱮᱱᱟᱜ ᱟᱨ 22 ᱨᱮᱱᱟᱜ, 22 ᱨᱮᱱᱟᱜ ᱫᱚ ᱱᱤᱭᱟᱹ ᱞᱟᱦᱟᱨᱮ ᱜᱟᱞᱢᱟᱨᱟᱣ ᱦᱩᱭ ᱠᱟᱱᱟ ᱡᱩᱫᱤᱭᱳ, ᱱᱚᱣᱟ ᱞᱟᱦᱟ 13 ᱨᱮᱱᱟᱜ ᱟᱨ 17 ᱨᱮᱱᱟᱜ ᱢᱮᱱᱟᱜ ᱟᱠᱟᱫᱟ᱾ ᱚᱱᱟ ᱤᱫᱤ ᱠᱟᱛᱮᱫ ᱯᱚᱨᱮᱛᱮ ᱟᱯᱮ ᱠᱚ ᱥᱟᱢᱟᱝ ᱨᱮ ᱢᱤᱫᱴᱟᱝ ᱵᱷᱤᱰᱤᱭᱳ ᱵᱮᱱᱟᱣ ᱦᱩᱭᱩᱜᱼᱟ, ᱟᱯᱞᱳᱰ ᱦᱩᱭᱩᱜᱼᱟ᱾ ᱢᱟ ᱛᱟᱦᱚᱞᱮ ᱮᱱᱠᱷᱟᱱ ᱱᱚᱣᱟ ᱪᱮᱱᱮᱞ ᱡᱟᱦᱟᱸᱭ ᱵᱟᱯᱮ ᱥᱟᱵᱥᱠᱨᱟᱭᱤᱵ ᱠᱟᱫᱟ, ᱥᱟᱵᱥᱠᱨᱟᱭᱤᱵ ᱛᱟᱵᱚᱱ ᱯᱮ, ᱱᱚᱣᱟ ᱪᱮᱱᱮᱞ ᱧᱮᱞ ᱛᱟᱵᱚᱱ ᱯᱮ, ᱱᱚᱣᱟ ᱵᱷᱤᱰᱤᱭᱳ ᱠᱚ ᱥᱮᱭᱟᱨ ᱯᱮ, ᱠᱚᱢᱮᱱᱴ ᱯᱮ, ᱦᱮᱸ᱾ ᱟᱨ ᱚᱠᱟ ᱞᱮᱠᱟᱱ ᱵᱷᱤᱰᱤᱭᱳ ᱯᱮ ᱞᱟᱹᱠᱛᱤ ᱠᱟᱱ ᱛᱟᱯᱮᱭᱟ, ᱚᱱᱟ ᱠᱚ ᱠᱚᱢᱮᱱᱴ ᱛᱟᱞᱟᱛᱮ ᱵᱟᱰᱟᱭ ᱦᱚᱪᱚᱧ ᱛᱟᱵᱚᱱ ᱯᱮ᱾ ᱟᱨ ᱚᱱᱠᱟᱱᱟᱜ ᱟᱯᱮ ᱞᱟᱹᱜᱤᱫ ᱜᱮ ᱱᱟᱣᱟ ᱱᱟᱣᱟ ᱵᱷᱤᱰᱤᱭᱳ ᱠᱚ ᱟᱯᱞᱳᱰ ᱦᱩᱭᱩᱜ ᱟᱠᱟᱫᱟ᱾ ᱢᱟ ᱮᱱᱠᱷᱟᱱ ᱱᱤᱛᱚᱜ ᱫᱚ ᱱᱚᱰᱮ ᱫᱷᱟᱹᱨᱤᱡ ᱜᱤᱧ ᱢᱩᱪᱟᱹᱫ ᱮᱫᱟ᱾